ᱥᱟᱱᱟᱢ ᱠᱚ ᱡᱚᱦᱟᱨ, ᱟᱥᱟᱭᱟᱹᱧ ᱱᱟᱯᱟᱭ ᱜᱮ ᱢᱮᱱᱟᱜ ᱯᱮ ᱛᱟᱵᱚᱱᱟ᱾ ᱛᱮᱦᱮᱧ ᱡᱟᱦᱟᱸ ᱴᱚᱯᱤᱠ ᱤᱫᱤ ᱦᱮᱡ ᱮᱱ ᱛᱟᱵᱚᱱᱟ, ᱚᱱᱟ ᱫᱚ ᱦᱩᱭᱩᱜ ᱠᱟᱱᱟ ᱡᱮ ᱱᱚᱜᱼᱚᱭ ᱡᱮ ᱦᱚᱞᱟ ᱜᱮ ᱢᱟᱫᱽᱫᱷᱚᱢᱤᱠ ᱵᱳᱨᱰ ᱩᱪᱷᱟᱹᱱ ᱥᱟᱹᱨᱤ ᱠᱮᱜᱼᱟᱭ ᱡᱮ ᱢᱟᱫᱽᱫᱷᱚᱢᱤᱠ ᱱᱮᱥᱟᱜ 2021 ᱢᱟᱫᱽᱫᱷᱚᱢᱤᱠ ᱵᱤᱱᱤᱰ ᱚᱠᱟ ᱞᱮᱠᱟᱛᱮ ᱢᱩᱞᱞᱟᱭᱚᱱ ᱦᱩᱭᱩᱜᱼᱟ ᱟᱨᱠᱤ, ᱚᱱᱟ ᱨᱮᱱᱟᱜ ᱢᱩᱞᱞᱟᱭᱚᱱ ᱦᱚᱨᱟ ᱵᱳᱨᱰ ᱮ ᱩᱪᱷᱟᱹᱱ ᱟᱠᱟᱫᱼᱟ᱾ ᱚᱱᱟ ᱜᱮᱵᱚᱱ ᱧᱮᱞ ᱞᱮᱜᱮ ᱡᱮ ᱪᱮᱫ ᱠᱟᱱᱟ ᱡᱮ ᱢᱟᱫᱽᱫᱷᱚᱢᱤᱠ ᱵᱤᱱᱤᱰ 2021 ᱢᱩᱞᱞᱟᱭᱚᱱ ᱦᱚᱨᱟ, ᱦᱮᱸ ᱥᱮ ᱵᱟᱝ? ᱛᱟᱨ ᱚᱸᱰᱮ ᱪᱮᱫᱟᱜ ᱡᱮ ᱚᱸᱰᱮ ᱞᱟᱹᱭᱮᱜᱼᱟ ᱡᱮ ᱠᱞᱟᱥ 9 ᱨᱮᱱᱟᱜ ᱦᱩᱭᱩᱜ ᱠᱟᱱᱟ ᱪᱮᱫ, ᱡᱮ ᱠᱞᱟᱥ 9 ᱠᱷᱚᱱ ᱠᱚ ᱦᱟᱛᱟᱣᱟ 50% ᱟᱨ ᱠᱞᱟᱥ 10 ᱠᱷᱚᱱ ᱠᱚ ᱦᱟᱛᱟᱣᱟ 50%᱾ ᱢᱟᱱᱮ ᱦᱩᱭᱩᱜ ᱠᱟᱱᱟ ᱪᱮᱫ? ᱢᱟᱱᱮ ᱦᱩᱭᱩᱜ ᱠᱟᱱᱟ ᱠᱞᱟᱥ 9 ᱨᱮᱱᱟᱜ ᱡᱟᱦᱟᱸ ᱯᱷᱟᱭᱱᱟᱞ ᱯᱚᱨᱤᱠᱠᱷᱟ ᱦᱩᱭ ᱞᱮᱱᱟ, ᱚᱱᱟ ᱨᱮᱱᱟᱜ ᱚᱱᱟ ᱱᱟᱢᱵᱟᱨ 50% ᱠᱚ ᱦᱟᱛᱟᱣᱟ, ᱟᱨ ᱠᱞᱟᱥ 10 ᱨᱮᱱᱟᱜ ᱡᱟᱦᱟᱸ ᱠᱟᱱᱟ ᱯᱨᱚᱡᱮᱠᱴ ᱱᱟᱢᱵᱟᱨ, ᱯᱨᱚᱡᱮᱠᱴ ᱱᱟᱢᱵᱟᱨ ᱨᱮᱱᱟᱜ ᱠᱚ ᱦᱟᱛᱟᱣᱟ 50%, ᱴᱷᱤᱠ ᱜᱮᱭᱟ? ᱚᱱᱟ 50% ᱠᱚ ᱦᱟᱛᱟᱣᱟ, ᱦᱮᱸ ᱥᱮ? ᱢᱟᱱᱮ ᱦᱩᱭᱩᱜ ᱠᱟᱱᱟ 10 ᱱᱟᱢᱵᱟᱨ ᱨᱮᱱᱟᱜ 50% ᱠᱚ ᱦᱟᱛᱟᱣᱟ ᱟᱨᱠᱤ, ᱦᱮᱸ ᱥᱮ ᱵᱟᱝ? ᱚᱱᱟ ᱟᱨᱠᱤ, ᱚᱱᱟ ᱠᱟᱛᱮ ᱢᱤᱫᱴᱮᱱ ᱯᱷᱟᱭᱱᱟᱞ ᱨᱮᱡᱟᱞᱴ ᱠᱚ ᱛᱮᱭᱟᱨᱟ, ᱦᱮᱸ ᱥᱮ? ᱴᱷᱤᱠ ᱜᱮᱭᱟ, ᱱᱚᱰᱮ ᱯᱮ ᱧᱮᱞ ᱛᱟᱵᱚᱱᱟ ᱱᱚᱜᱼᱚᱭ, ᱦᱮᱸ ᱥᱮ ᱵᱟᱝ? ᱱᱚᱰᱮ ᱯᱮ ᱧᱮᱞ ᱛᱟᱵᱚᱱᱟ ᱱᱚᱜᱼᱚᱭ ᱪᱮᱫ ᱞᱮᱠᱟ ᱪᱟᱞᱟᱜ ᱠᱟᱱᱟ ᱱᱚᱜᱼᱚᱭ, ᱦᱮᱸ ᱥᱮ? ᱱᱚᱜᱼᱚᱭ ᱪᱮᱫ ᱠᱟᱱᱟ ᱡᱮ ᱠᱞᱟᱥ ᱡᱮᱵᱚᱱ ᱞᱟᱹᱭᱟ 9 ᱠᱷᱮᱛᱨᱮ ᱱᱚᱜᱼᱚᱭ ᱪᱟᱞᱟᱜ ᱠᱟᱱᱟ ᱱᱚᱜᱼᱚᱭ, ᱪᱮᱫ ᱠᱟᱱᱟ ᱡᱮ ᱥᱟᱛᱟᱢ ᱨᱮᱱᱟᱜ ᱜᱚᱲᱥᱟᱭ ᱱᱟᱢᱵᱟᱨ ᱨᱮᱱᱟᱜ 50% ᱱᱟᱢᱵᱟᱨ ᱠᱚ ᱦᱟᱛᱟᱣᱟ, ᱴᱷᱤᱠ ᱜᱮᱭᱟ? ᱟᱨ ᱪᱮᱫ ᱠᱟᱱᱟ ᱠᱞᱟᱥ 10 ᱪᱮᱫ ᱠᱟᱱᱟ? ᱯᱨᱚᱡᱮᱠᱴ ᱱᱟᱢᱵᱟᱨ ᱨᱮᱱᱟᱜ ᱜᱚᱲᱥᱟᱭ ᱱᱟᱢᱵᱟᱨ ᱨᱮᱱᱟᱜ 50% ᱱᱟᱢᱵᱟᱨ ᱠᱚ ᱦᱟᱛᱟᱣᱟ, ᱴᱷᱤᱠ ᱜᱮᱭᱟ? ᱪᱚᱞᱚ ᱱᱤᱛᱚᱜ ᱵᱚᱱ ᱧᱮᱞ ᱞᱮᱜᱮ ᱪᱮᱫ ᱞᱮᱠᱟᱛᱮ ᱱᱚᱰᱮ ᱠᱚᱥᱟᱣ ᱠᱟᱛᱮ ᱵᱚᱱ ᱧᱮᱞ ᱞᱮᱜᱮ ᱪᱮᱫ ᱞᱮᱠᱟᱛᱮ ᱱᱟᱢᱵᱟᱨ ᱩᱰᱩᱠ ᱜᱟᱱᱚᱜ ᱠᱟᱱᱟ, ᱦᱮᱸ ᱥᱮ ᱵᱟᱝ? ᱱᱚᱜᱼᱚᱭ ᱱᱚᱰᱮ ᱡᱮ ᱯᱮ ᱧᱮᱞ ᱛᱟᱵᱚᱱ ᱯᱮ ᱠᱞᱟᱥ 10 ᱢᱮᱱᱟᱜ ᱟᱠᱟᱫᱟ ᱱᱚᱰᱮ, ᱡᱟᱦᱟᱸᱭ ᱡᱩᱫᱤ ᱠᱞᱟᱥ 9 ᱢᱮᱱᱟᱜᱼᱟ ᱯᱷᱟᱭᱱᱟᱞ ᱯᱚᱨᱤᱠᱠᱷᱟ, ᱛᱚ ᱚᱱᱟ ᱠᱞᱟᱥ 9 ᱨᱮᱱᱟᱜ ᱡᱟᱦᱟᱸ ᱱᱟᱢᱵᱟᱨ ᱧᱟᱢᱚᱜ ᱠᱟᱱᱟ, ᱱᱟᱢᱵᱟᱨ ᱨᱮᱱᱟᱜ 50% ᱟᱨᱠᱤ, ᱴᱷᱤᱠ ᱜᱮᱭᱟ? ᱛᱚ ᱚᱱᱟ ᱱᱟᱢᱵᱟᱨ ᱨᱮ ᱡᱟᱦᱟᱸᱭ ᱡᱩᱫᱤ ᱧᱟᱢ ᱟᱠᱟᱫ ᱟᱭ, ᱥᱟᱯᱳᱡᱽ ᱟᱯᱮ ᱥᱟᱱᱛᱟᱲᱤ ᱨᱮ, ᱛᱚ ᱥᱟᱱᱛᱟᱲᱤ ᱨᱮ ᱡᱟᱦᱟᱸ ᱧᱟᱢ ᱟᱠᱟᱫ ᱠᱟᱱᱟ 84, ᱢᱟᱱᱮ 84 ᱧᱟᱢ ᱠᱟᱫᱟᱭ, ᱛᱟᱦᱚᱞᱮ 84 ᱨᱮᱱᱟᱜ 50% ᱚᱰᱚᱠ ᱦᱩᱭᱩᱜᱼᱟ, ᱴᱷᱤᱠ ᱜᱮᱭᱟ? ᱟᱨ ᱠᱞᱟᱥ 10 ᱨᱮ ᱡᱟᱦᱟᱸ ᱠᱟᱱᱟ ᱯᱨᱚᱡᱮᱠᱴ, P ᱢᱟᱱᱮ ᱯᱨᱚᱡᱮᱠᱴ ᱢᱟᱨᱠ ᱟᱨᱠᱤ, 10 ᱱᱚᱢᱵᱚᱨ ᱨᱮᱱᱟᱜ 50%, ᱴᱷᱤᱠ ᱜᱮᱭᱟ? ᱚᱱᱟ ᱠᱟᱛᱮ ᱦᱩᱭᱩᱜ ᱠᱟᱱᱟ, ᱛᱮᱭᱟᱨᱚᱜ ᱠᱟᱱᱟ, ᱴᱷᱤᱠ ᱜᱮᱭᱟ? ᱚᱱᱟ ᱠᱟᱛᱮ ᱱᱚᱜᱼᱚᱭ ᱱᱚᱰᱮ ᱧᱮᱞ ᱯᱮ, ᱡᱟᱦᱟᱸ ᱠᱟᱛᱮ ᱛᱟᱦᱚᱞᱮ ᱥᱟᱱᱛᱟᱲᱤ ᱤᱫᱤ ᱠᱟᱱ ᱛᱟᱭᱟ, ᱛᱟᱦᱚᱞᱮ ᱯᱷᱟᱭᱱᱟᱞ ᱱᱟᱢᱵᱟᱨ ᱦᱩᱭᱩᱜ ᱠᱟᱱ ᱛᱤᱱᱟᱹᱜ? ᱛᱟᱦᱚᱞᱮ 50% ᱪᱮᱫ ᱠᱟᱱᱟ? 84, 84 ᱨᱮᱱᱟᱜ 50% ᱢᱟᱱᱮ ᱛᱤᱱᱟᱹᱜ ᱦᱩᱭᱩᱜ ᱠᱟᱱᱟ? 42 ᱦᱩᱭᱩᱜ ᱠᱟᱱᱟ, ᱦᱮᱸ ᱥᱮ ᱵᱟᱝ? ᱟᱨ 10 ᱱᱟᱢᱵᱟᱨ ᱨᱮᱱᱟᱜ 50% ᱦᱩᱭᱩᱜ ᱠᱟᱱᱟ 25 ᱦᱩᱭᱩᱜ ᱠᱟᱱᱟ᱾ ᱦᱮᱸ, 10 ᱱᱟᱢᱵᱟᱨ ᱤᱝᱞᱤᱥ ᱨᱮ ᱚᱱᱠᱟ ᱜᱮ, ᱡᱮ ᱤᱝᱞᱤᱥ ᱨᱮ ᱫᱚ ᱪᱮᱫ ᱠᱟᱱᱟ? ᱟᱯᱮ ᱡᱮ ᱯᱷᱟᱭᱱᱟᱞ ᱱᱟᱢᱵᱟᱨ ᱫᱚ 78 ᱧᱟᱢ ᱟᱠᱟᱫ, 78 ᱧᱟᱢ ᱟᱠᱟᱫ ᱟᱭ, ᱛᱟᱦᱚᱞᱮ 78 ᱨᱮᱱᱟᱜ 50% ᱦᱩᱭᱩᱜ ᱠᱟᱱᱟ, ᱚᱱᱟ ᱫᱚ 39 ᱦᱩᱭᱩᱜ ᱠᱟᱱᱟ᱾ ᱮᱵᱟᱨᱮ ᱤᱝᱞᱤᱥ ᱨᱮᱱᱟᱜ ᱡᱟᱦᱟᱸ ᱥᱟᱵ ᱯᱮ ᱡᱮ ᱠᱞᱟᱥ 10 ᱨᱮ ᱧᱟᱢ ᱟᱠᱟᱫ, 9 ᱨᱮ ᱯᱞᱟᱥ ᱠᱞᱟᱥ 10 ᱨᱮ ᱯᱨᱚᱡᱮᱠᱴ ᱨᱮ ᱟᱨᱠᱤ, ᱯᱨᱚᱡᱮᱠᱴ ᱨᱮ 10 ᱨᱮ 9 ᱧᱟᱢ ᱟᱠᱟᱫ ᱟᱭ, ᱛᱟᱦᱚᱞᱮ 10 ᱨᱮ 9 ᱛᱤᱱᱟᱹᱜ ᱦᱩᱭᱩᱜ ᱠᱟᱱᱟ? ᱛᱟᱦᱚᱞᱮ 9 ᱨᱮᱱᱟᱜ 50% ᱦᱩᱭᱩᱜ ᱠᱟᱱᱟ᱾ ᱛᱟᱦᱚᱞᱮ ᱦᱩᱭᱩᱜ ᱠᱟᱱᱟ ᱪᱮᱫ? 45 ᱦᱩᱭᱩᱜ ᱠᱟᱱ ᱛᱟᱵᱚᱱᱟ, ᱴᱷᱤᱠ ᱜᱮᱭᱟ᱾ ᱚᱱᱟ ᱠᱟᱛᱮ ᱚᱸᱰᱮ ᱛᱮᱭᱟᱨ ᱟᱠᱟᱱᱟ ᱱᱟᱢᱵᱟᱨ᱾ ᱮᱵᱟᱨᱮ ᱯᱷᱟᱭᱱᱟᱞ ᱡᱟᱦᱟᱸ ᱢᱟᱨᱠ ᱠᱚ ᱛᱮᱭᱟᱨ ᱮᱫᱟ, ᱧᱮᱞ ᱯᱮ ᱛᱟᱦᱚᱞᱮ ᱚᱸᱰᱮ ᱪᱮᱫ ᱠᱟᱱᱟ ᱡᱮ ᱥᱤᱥᱴᱮᱢ ᱱᱚᱝᱠᱟ ᱠᱟᱛᱮ ᱠᱚᱨᱟᱣ ᱠᱟᱱᱟ ᱟᱨᱠᱤ᱾ ᱛᱟᱦᱚᱞᱮ ᱡᱟᱦᱟᱸᱭ ᱜᱮ ᱢᱚᱴᱟᱢᱩᱴᱤ ᱱᱚᱣᱟ ᱫᱚᱯᱮ ᱠᱚᱨᱟᱣ ᱫᱟᱲᱮᱭᱟᱜ ᱛᱟᱵᱚᱱᱟ, ᱦᱮᱸ ᱥᱮ ᱵᱟᱝ? ᱟᱹᱰᱤ ᱥᱚᱦᱚᱡᱽ ᱜᱮᱭᱟ ᱱᱚᱣᱟ ᱫᱚ᱾ ᱱᱚᱜᱼᱚ ᱦᱚᱨᱟᱛᱮ ᱠᱞᱟᱥ 9 ᱨᱮᱱᱟᱜ 50% ᱟᱨ ᱠᱞᱟᱥ 10 ᱨᱮᱱᱟᱜ 50%, ᱠᱞᱟᱥ 9 ᱨᱮᱱᱟᱜ 50% ᱟᱨ ᱠᱞᱟᱥ 10 ᱨᱮᱱᱟᱜ 50% ᱱᱟᱢᱵᱟᱨ ᱦᱟᱛᱟᱣ ᱠᱟᱛᱮ ᱱᱚᱣᱟ ᱨᱮᱡᱟᱞᱴ ᱠᱚ ᱛᱮᱭᱟᱨ ᱮᱫᱟ, ᱴᱷᱤᱠ ᱜᱮᱭᱟ, ᱦᱮᱸ ᱥᱮ ᱵᱟᱝ? ᱚᱱᱟ ᱠᱟᱛᱮ ᱠᱚ ᱛᱮᱭᱟᱨ ᱮᱫᱟ᱾ ᱛᱚ ᱱᱚᱣᱟ ᱧᱮᱞ ᱛᱟᱵᱚᱱ ᱯᱮ, ᱟᱹᱰᱤ ᱟᱞᱜᱟ ᱛᱮᱜᱮ, ᱟᱹᱰᱤ ᱥᱚᱦᱚᱡᱽ ᱛᱮᱜᱮ, ᱥᱚᱞᱦᱮ ᱛᱮᱜᱮ ᱱᱚᱣᱟ ᱫᱚ ᱛᱮᱭᱟᱨ ᱜᱟᱱᱚᱜ ᱠᱟᱱᱟ, ᱴᱷᱤᱠ ᱜᱮᱭᱟ᱾ ᱟᱯᱮ ᱯᱮ ᱫᱟᱲᱮᱭᱟᱜ ᱛᱟᱵᱚᱱᱟ ᱯᱮ᱾ ᱮᱱᱠᱷᱟᱱ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱛᱟᱵᱚᱱ ᱯᱮ, ᱞᱟᱭᱤᱠ ᱛᱟᱵᱚᱱ᱾